ᱱᱩᱠᱩ ᱡᱟᱦᱟᱸᱭ ᱪᱷᱟᱹᱯᱨᱤ ᱯᱮ ᱧᱮᱞᱮᱫ ᱠᱚ, ᱱᱩᱠᱩ ᱫᱚ 1947 15 ᱟᱜᱚᱥᱴ ᱦᱤᱞᱳᱜ ᱠᱚ ᱡᱟᱱᱟᱢ ᱟᱠᱟᱱᱟ᱾ ᱢᱮᱱᱫᱚ ᱵᱷᱟᱨᱚᱛ ᱡᱚᱠᱷᱚᱱ ᱥᱟᱹᱫᱷᱤᱱᱚᱜ ᱠᱟᱱᱟ, ᱩᱱ ᱦᱤᱞᱳᱜ ᱠᱚ ᱡᱟᱱᱟᱢ ᱟᱠᱟᱱᱟ᱾ ᱪᱮᱫᱟᱜ ᱥᱮ ᱩᱱ ᱦᱤᱞᱳᱜ ᱢᱮᱥᱤᱱ ᱜᱟᱱ ᱪᱮᱫ ᱞᱮᱠᱟ ᱫᱷᱟᱲ ᱫᱷᱟᱲ ᱠᱟᱛᱮ ᱪᱟᱞ ᱥᱟᱰᱮ ᱠᱟᱱ ᱛᱟᱦᱮᱱᱚᱜᱼᱟ, ᱚᱱᱠᱟ ᱜᱮ ᱱᱩᱠᱩ ᱫᱚᱠᱚ ᱡᱟᱱᱟᱢ ᱟᱠᱟᱱᱟ᱾ ᱟᱨ ᱚᱱᱟᱛᱮ ᱱᱤᱛᱚᱜ ᱦᱚᱸ ᱪᱷᱟᱹᱯᱨᱤᱜᱤᱨᱤ ᱠᱚ ᱩᱫᱩᱜ ᱮᱫᱟ᱾ ᱤᱧᱟᱹᱜ ᱢᱮᱱ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱱᱤᱛᱚᱜ ᱡᱟᱦᱟᱸ ᱟᱯᱮ ᱪᱷᱟᱹᱯᱨᱤ ᱯᱮ ᱧᱮᱞᱮᱫ ᱠᱚ 2025 ᱨᱮ, ᱱᱩᱜᱼᱩ ᱱᱩᱠᱩ, ᱱᱩᱠᱩ ᱫᱚ 2025 ᱨᱮᱱ ᱪᱷᱟᱹᱯᱨᱤ ᱠᱟᱱᱟ ᱠᱚ᱾ ᱟᱯᱮ ᱯᱮ ᱢᱮᱱᱮᱫ ᱠᱟᱱ ᱛᱟᱦᱮᱱᱚᱜᱼᱟ ᱯᱟᱞᱮᱱ ᱞᱟᱦᱟᱛᱮ, ᱢᱟᱱᱮ 70 ᱵᱚᱪᱷᱚᱨ ᱞᱟᱦᱟ ᱨᱮᱫᱚ ᱡᱟᱦᱟᱸᱭ ᱪᱷᱟᱹᱯᱨᱤ ᱫᱚ ᱵᱟᱠᱚ ᱛᱟᱦᱮᱸ ᱠᱟᱱᱟ᱾ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱧᱮᱞ ᱠᱟᱛᱮ ᱚᱱᱟ ᱜᱩᱱᱟᱹᱱ ᱫᱚ ᱥᱮ ᱚᱱᱟ ᱪᱤᱱᱛᱟᱹ ᱫᱚ ᱥᱮ ᱚᱱᱟ ᱵᱷᱟᱵᱽᱱᱟ ᱫᱚ ᱟᱯᱮᱭᱟᱜ ᱢᱤᱥᱟᱹ ᱜᱮᱭᱟ᱾ 2025 ᱨᱮ ᱪᱮᱫ ᱞᱮᱠᱟ ᱪᱷᱟᱹᱯᱨᱤ ᱯᱮ ᱧᱮᱞᱮᱫ ᱠᱚᱣᱟ, ᱴᱷᱤᱠ ᱚᱱᱠᱟ ᱜᱮ ᱛᱮᱦᱮᱧ ᱠᱷᱚᱱ 60 ᱵᱚᱪᱷᱚᱨ, 70 ᱵᱚᱪᱷᱚᱨ, 80 ᱵᱚᱪᱷᱚᱨ ᱞᱟᱦᱟ ᱨᱮᱦᱚᱸ ᱱᱚᱝᱠᱟ ᱜᱮ ᱪᱷᱟᱹᱯᱨᱤ ᱠᱚ ᱛᱟᱦᱮᱸ ᱠᱟᱱᱟ᱾ ᱱᱚᱣᱟ ᱜᱮ ᱱᱩᱠᱩ ᱵᱩᱰᱷᱤ ᱪᱷᱟᱹᱯᱨᱤ ᱠᱚ ᱯᱨᱚᱢᱟᱱ ᱦᱚᱪᱚᱭᱮᱫ ᱠᱟᱱᱟ᱾